ᱱᱤᱭᱟᱹ ᱠᱚ ᱫᱤᱱ ᱟᱵᱚ ᱵᱷᱟᱨᱚᱛ ᱫᱤᱥᱚᱢ ᱨᱮ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱱᱤᱭᱟᱹᱛᱮ ᱟᱭᱢᱟ ᱨᱚᱠᱚᱢᱟᱜ ᱠᱟᱛᱷᱟ ᱨᱚᱲᱚᱜ ᱠᱟᱱᱟ᱾ ᱟᱨ ᱯᱟᱥᱮᱡ ᱢᱚᱴᱟᱢᱩᱴᱤ ᱟᱴᱴᱤ ᱨᱟᱡᱽᱡᱚ ᱨᱮ ᱱᱤᱛᱚᱜ ᱫᱷᱚᱨᱚᱢ ᱵᱚᱫᱚᱞ ᱵᱤᱨᱩᱫᱷ ᱛᱮ ᱠᱟᱹᱱᱩᱱ ᱠᱚ ᱟᱹᱜᱩ ᱟᱠᱟᱫᱟ᱾ ᱱᱚᱣᱟ ᱵᱟᱰᱟᱭ ᱞᱟᱦᱟᱨᱮ ᱡᱮ ᱱᱚᱣᱟ ᱠᱟᱹᱱᱩᱱ, ᱫᱷᱚᱨᱚᱢ ᱵᱚᱫᱚᱞ ᱵᱤᱨᱩᱫᱷ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱪᱮᱫ ᱠᱟᱱᱟ, ᱚᱱᱟ ᱞᱟᱦᱟᱨᱮ ᱱᱚᱣᱟ ᱵᱟᱰᱟᱭ ᱟᱹᱰᱤ ᱡᱟᱹᱨᱩᱲ ᱜᱮᱭᱟ ᱡᱮ ᱫᱷᱚᱨᱚᱢ ᱵᱚᱫᱚᱞ ᱵᱤᱨᱩᱫᱷ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱪᱮᱫ ᱵᱟᱝ ᱠᱟᱱᱟ ᱢᱮᱱᱛᱮ᱾ ᱵᱷᱟᱨᱚᱛ ᱫᱚ ᱢᱤᱫᱴᱮᱡ ᱥᱟᱹᱫᱷᱤᱱ ᱫᱤᱥᱚᱢ ᱠᱟᱱᱟ, ᱥᱮᱵᱚᱱ ᱢᱮᱱ ᱠᱮᱭᱟ ᱢᱤᱫᱴᱮᱡ ᱫᱷᱚᱨᱢ ᱱᱤᱨᱯᱮᱠᱷ ᱫᱤᱥᱚᱢ ᱠᱟᱱᱟ᱾ ᱚᱱᱟ ᱤᱭᱟᱹᱛᱮ ᱢᱤᱫᱴᱮᱱ ᱦᱚᱲ ᱡᱟᱦᱟᱸᱴᱟᱜ ᱫᱷᱚᱨᱚᱢ ᱜᱮ ᱢᱟᱱᱟᱣ ᱞᱟᱹᱜᱤᱫ ᱮ ᱥᱟᱹᱫᱷᱤᱱ ᱜᱮᱭᱟ᱾ ᱚᱱᱟᱛᱮ ᱡᱩᱫᱤ ᱢᱤᱫᱴᱮᱱ ᱦᱚᱲ ᱟᱭᱟᱜ ᱠᱩᱥᱤᱛᱮ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮ ᱪᱟᱞᱟᱜ ᱠᱟᱱᱟ, ᱛᱚᱵᱮ ᱚᱱᱟ ᱫᱚ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱫᱚ ᱵᱟᱝ ᱠᱟᱱᱟ᱾ ᱛᱚᱵᱮ ᱥᱟᱣᱟᱞ ᱨᱟᱠᱟᱵ ᱠᱟᱱᱟ ᱡᱮ ᱫᱷᱚᱨᱢᱟᱱᱛᱚᱨᱚᱱ ᱥᱮ ᱫᱷᱚᱨᱚᱢ ᱵᱚᱫᱚᱞ ᱨᱮᱱᱟᱝ ᱥᱟᱹᱦᱤ ᱯᱚᱨᱤᱵᱷᱟᱥᱟ ᱫᱚ ᱪᱮᱫ ᱠᱟᱱᱟ ᱢᱮᱱᱛᱮ᱾ ᱵᱷᱟᱨᱚᱛ ᱨᱮᱱᱟᱝ ᱚᱠᱟ ᱫᱷᱚᱨᱢᱟᱱᱛᱚᱨᱚᱱ ᱵᱤᱨᱳᱫᱷᱤ ᱠᱟᱹᱱᱩᱱ ᱠᱚ ᱟᱹᱜᱩ ᱟᱠᱟᱫ, ᱥᱮ ᱫᱷᱚᱨᱚᱢ ᱵᱚᱫᱚᱞ ᱵᱤᱨᱩᱫᱷ ᱨᱮ ᱚᱠᱟ ᱠᱟᱹᱱᱩᱱ ᱠᱚ ᱟᱹᱜᱩ ᱟᱠᱟᱫ, ᱚᱱᱟ ᱠᱟᱹᱱᱩᱱ ᱦᱤᱥᱟᱹᱵ ᱞᱮᱠᱟ ᱫᱷᱟᱨᱟᱛᱮ ᱢᱤᱫᱴᱮᱱ ᱦᱚᱲ ᱡᱩᱫᱤ ᱡᱟᱦᱟᱸ ᱞᱮᱠᱟᱱᱟᱜ ᱫᱟᱵᱟᱣ ᱮᱢ ᱠᱟᱛᱮ ᱥᱮ ᱡᱟᱦᱟᱸ ᱞᱮᱠᱟᱱᱟᱜ ᱞᱟᱞᱚᱪ ᱮᱢ ᱠᱟᱛᱮ ᱡᱩᱫᱤ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮᱢ ᱤᱫᱤᱭᱮᱫᱮ, ᱛᱚᱵᱮ ᱱᱚᱜᱼᱚᱭ ᱱᱚᱣᱟ ᱠᱟᱱᱟ ᱫᱷᱚᱨᱢᱟᱱᱛᱚᱨᱚᱱ ᱫᱚ ᱥᱮ ᱫᱷᱚᱨᱚᱢ ᱵᱚᱫᱚᱞ ᱫᱚ᱾ ᱟᱨ ᱟᱹᱰᱤ ᱩᱛᱟᱹᱨ ᱦᱚᱲ ᱱᱚᱣᱟ ᱵᱟᱝ ᱠᱚ ᱵᱟᱰᱟᱭ ᱠᱟᱨᱚᱱ ᱛᱮ ᱡᱟᱭᱜᱟ ᱡᱟᱭᱜᱟ ᱨᱮ ᱤᱥᱟᱹᱭ ᱦᱚᱲ ᱵᱤᱨᱩᱫᱷ ᱨᱮ ᱟᱭᱢᱟ ᱨᱚᱠᱚᱢᱟᱜ ᱠᱚᱪᱞᱚᱱ ᱠᱚ ᱟᱹᱜᱩᱭᱮᱫᱟ᱾ ᱟᱨ ᱪᱮᱫ ᱠᱚ ᱪᱤᱠᱟᱹᱣ ᱟᱠᱟᱫᱟ? ᱩᱱᱠᱩ ᱫᱚ ᱯᱟᱥᱮᱡ ᱱᱚᱣᱟ ᱠᱚ ᱦᱩᱫᱤᱥ ᱮᱫᱟ ᱡᱮ ᱢᱤᱫᱴᱮᱱ ᱦᱚᱲ ᱡᱩᱫᱤ ᱢᱤᱫᱴᱮᱡ ᱫᱷᱚᱨᱚᱢ ᱵᱟᱹᱜᱤ ᱠᱟᱛᱮ ᱫᱚᱥᱟᱨ ᱫᱷᱚᱨᱚᱢ ᱛᱮ ᱪᱟᱞᱟᱣᱮᱱ, ᱛᱚ ᱚᱱᱮ ᱚᱱᱟᱜᱮ ᱫᱷᱚᱨᱚᱢ ᱵᱚᱫᱚᱞ ᱫᱚ ᱦᱩᱭᱱᱟ᱾ ᱵᱟᱝ, ᱢᱤᱫᱴᱮᱱ ᱦᱚᱲ ᱡᱩᱫᱤ ᱟᱭᱟᱜ ᱠᱩᱥᱤᱛᱮ ᱢᱤᱫᱴᱮᱡ ᱫᱷᱚᱨᱚᱢ ᱠᱷᱚᱡ ᱫᱚᱥᱟᱨ ᱫᱷᱚᱨᱚᱢ ᱛᱮ ᱪᱟᱞᱟᱜ ᱠᱟᱱᱟ, ᱛᱚ ᱚᱱᱟ ᱫᱚ ᱫᱷᱚᱨᱚᱢ ᱵᱚᱫᱚᱞ ᱫᱚ ᱵᱟᱝ ᱠᱟᱱᱟ᱾ ᱟᱨ ᱱᱚᱝᱠᱟᱱ ᱦᱚᱲ, ᱢᱤᱫᱴᱮᱱ ᱦᱚᱲ ᱡᱩᱫᱤ ᱢᱤᱫᱴᱮᱡ ᱫᱷᱚᱨᱚᱢ ᱵᱟᱹᱜᱤ ᱠᱟᱛᱮ ᱫᱚᱥᱟᱨᱟᱜ ᱫᱷᱚᱨᱚᱢ ᱟᱭᱟᱜ ᱠᱩᱥᱤ ᱨᱟᱹᱡᱤ ᱛᱮ ᱪᱟᱞᱟᱜ ᱠᱟᱱ, ᱛᱚᱵᱮ ᱩᱱᱤ ᱵᱤᱨᱩᱫᱷ ᱨᱮ ᱡᱟᱦᱟᱸ ᱞᱮᱠᱟᱱ ᱠᱚᱪᱞᱚᱱ ᱵᱟᱢ ᱟᱹᱜᱩ ᱫᱟᱲᱮᱭᱟᱜᱼᱟ ᱟᱨ ᱡᱟᱦᱟᱸ ᱞᱮᱠᱟᱱ ᱫᱟᱵᱟᱣ ᱵᱟᱢ ᱟᱹᱜᱩ ᱫᱟᱲᱮᱭᱟᱜᱼᱟ ᱡᱮ ᱩᱱᱤ ᱢᱟᱨᱮᱭᱟᱜ ᱫᱷᱚᱨᱚᱢ ᱨᱮᱢ ᱟᱹᱜᱩ ᱨᱩᱣᱟᱹᱲᱮ᱾ ᱛᱚᱵᱮ ᱥᱟᱣᱟᱞ ᱨᱟᱠᱟᱵ ᱠᱟᱱᱟ, ᱪᱤᱠᱟ ᱤᱥᱟᱹᱭ ᱦᱚᱲ ᱫᱚ ᱡᱟᱦᱟᱸ ᱞᱮᱠᱟᱱ ᱫᱟᱵᱟᱣ ᱮᱢ ᱠᱟᱛᱮ ᱥᱮ ᱡᱟᱦᱟᱸ ᱞᱮᱠᱟᱱ ᱞᱟᱞᱚᱪ ᱮᱢ ᱠᱟᱛᱮ ᱦᱚᱲ ᱤᱥᱟᱹᱭ ᱠᱚ ᱵᱮᱱᱟᱣᱮᱫ ᱠᱚᱣᱟ? ᱪᱮᱠᱟ ᱱᱚᱝᱠᱟ ᱯᱮ ᱟᱸᱡᱚᱢ ᱟᱠᱟᱫᱟ ᱡᱮ ᱢᱤᱫᱴᱮᱡ ᱪᱩᱴᱤᱭᱟᱹ ᱫᱚ ᱦᱟᱹᱛᱤ ᱪᱮᱛᱟᱱ ᱨᱮ ᱱᱚᱝᱠᱟᱱ ᱡᱳᱨ ᱫᱟᱵᱟᱣ ᱮ ᱟᱹᱜᱩ ᱠᱮᱫᱟ, ᱥᱮ ᱩᱱᱤᱭ ᱢᱚᱡᱽᱵᱩᱨ ᱠᱮᱫᱮᱭᱟ ᱡᱮ ᱩᱱᱤ ᱵᱤᱨ ᱠᱷᱚᱱ ᱮ ᱫᱟᱹᱲ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱤᱫᱴᱮᱡ ᱪᱩᱴᱤᱭᱟᱹ ᱫᱚ ᱦᱟᱹᱛᱤ ᱪᱮᱛᱟᱱ ᱨᱮ ᱛᱤᱥ ᱦᱚᱸ ᱚᱱᱠᱟᱱ ᱞᱮᱠᱟᱱ ᱫᱟᱵᱟᱣ ᱵᱟᱭ ᱟᱹᱜᱩ ᱫᱟᱲᱮᱭᱟᱜᱼᱟ ᱡᱮ ᱩᱱᱤ ᱫᱚ ᱚᱱᱟ ᱵᱤᱨ ᱠᱷᱚᱱᱮ ᱞᱟᱜᱟ ᱧᱤᱨᱮ᱾ ᱛᱚᱵᱮ ᱱᱚᱣᱟ ᱪᱮᱠᱟᱛᱮ ᱦᱩᱭ ᱫᱟᱲᱮᱭᱟᱜᱼᱟ ᱡᱮ 2% ᱥᱮ 2% ᱢᱟᱹᱥᱤᱦᱤ ᱦᱚᱲ ᱠᱚᱫᱚ ᱵᱷᱟᱨᱚᱛ ᱫᱤᱥᱚᱢ ᱨᱮᱱ ᱦᱚᱲ ᱪᱮᱛᱟᱱ ᱨᱮ ᱱᱚᱝᱠᱟᱱ ᱫᱟᱵᱟᱣ ᱠᱚ ᱟᱹᱜᱩᱭᱮᱫᱟ ᱡᱮ ᱩᱱᱠᱩ ᱤᱥᱟᱹᱭ ᱠᱚ ᱵᱮᱱᱟᱣᱮᱫ ᱠᱚᱣᱟ? ᱤᱧᱟᱹᱜ ᱡᱚᱱᱚᱢ ᱫᱚ ᱢᱤᱫᱴᱮᱡ ᱵᱤᱫᱤᱱ ᱜᱷᱟᱨᱚᱸᱡᱽ ᱨᱮ ᱦᱩᱭ ᱞᱮᱱᱟ᱾ 1988 ᱨᱮ ᱤᱧ ᱫᱚ ᱯᱨᱚᱵᱷᱩ ᱡᱤᱥᱩ ᱢᱟᱹᱥᱤ ᱱᱚᱣᱟ ᱤᱭᱟᱹ ᱛᱮᱜᱮᱧ ᱟᱸᱜᱚᱪ ᱠᱮᱫᱮᱭᱟ, ᱮᱱᱛᱮ ᱩᱱᱤ ᱫᱚ ᱤᱧᱟᱹᱜ ᱡᱤᱵᱚᱱᱮ ᱵᱚᱫᱚᱞ ᱠᱮᱫᱟ᱾ ᱚᱱᱟ ᱠᱚ ᱫᱤᱱ ᱤᱧᱟᱹᱜ ᱡᱤᱵᱚᱱ ᱨᱮ ᱟᱭᱢᱟ ᱨᱚᱠᱚᱢᱟᱜ ᱵᱟᱹᱲᱤᱡ ᱥᱟᱱᱟ ᱠᱚ ᱥᱮ ᱵᱟᱹᱲᱤᱡ ᱟᱫᱚᱛ ᱠᱚ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱤᱧᱟᱹᱜ ᱡᱤᱵᱚᱱ ᱫᱚ ᱢᱤᱫᱴᱮᱡ ᱱᱟᱥᱟᱜ ᱥᱮᱫ ᱪᱟᱞᱟᱣ ᱤᱫᱤᱜ ᱠᱟᱱ ᱛᱟᱦᱮᱸ ᱠᱟᱱᱟ᱾ ᱟᱨ ᱩᱱ ᱡᱚᱠᱷᱮᱡ ᱤᱧ ᱛᱮᱨᱮ ᱡᱤᱥᱩ ᱢᱟᱹᱥᱤ ᱴᱷᱮᱡ ᱤᱧ ᱠᱚᱭ ᱠᱮᱫᱟ᱾ ᱯᱨᱚᱵᱷᱩ ᱡᱤᱥᱩ ᱢᱟᱹᱥᱤ ᱫᱚ ᱤᱧᱟᱹᱜ ᱠᱚᱭᱮ ᱟᱸᱡᱚᱢ ᱠᱮᱫᱟ ᱟᱨ ᱤᱧᱟᱹᱜ ᱡᱤᱵᱚᱱᱮ ᱵᱚᱫᱚᱞ ᱠᱮᱫ ᱛᱤᱧᱟᱹ᱾ ᱤᱧ ᱫᱚ ᱱᱚᱣᱟ ᱤᱭᱟᱹ ᱛᱮᱫᱚ ᱤᱥᱟᱹᱭ ᱫᱚ ᱵᱟᱹᱧ ᱵᱮᱱᱟᱣ ᱟᱠᱟᱱᱟ ᱡᱮ ᱢᱤᱫᱴᱮᱱ ᱦᱚᱲ ᱤᱧ ᱪᱮᱛᱟᱱ ᱨᱮ ᱫᱟᱵᱟᱣ ᱮ ᱟᱹᱜᱩ ᱠᱮᱫᱟ ᱟᱨ ᱥᱮ ᱡᱟᱦᱟᱸ ᱞᱮᱠᱟᱱᱟᱜ ᱞᱟᱞᱚᱪ ᱠᱚ ᱮᱢᱟᱫᱤᱧᱟ᱾ ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱠᱚᱨᱮ ᱛᱤᱥ ᱦᱚᱸ ᱩᱱᱤ ᱱᱚᱣᱟ ᱠᱟᱛᱷᱟ ᱵᱟᱭ ᱨᱚᱲ ᱟᱠᱟᱫᱟ ᱡᱮ ᱟᱢ ᱫᱚ ᱢᱤᱫᱴᱮᱱ ᱦᱚᱲ ᱡᱟᱦᱟᱸ ᱞᱮᱠᱟᱱᱟᱜ ᱫᱟᱵᱟᱣ ᱮᱢ ᱠᱟᱛᱮ ᱥᱮ ᱡᱟᱦᱟᱱᱟᱜ ᱞᱟᱞᱚᱪ ᱮᱢ ᱠᱟᱛᱮ ᱢᱤᱫᱴᱮᱱ ᱫᱷᱚᱨᱚᱢ ᱠᱷᱚᱱ ᱫᱚᱥᱟᱨ ᱫᱷᱚᱨᱚᱢ ᱟᱹᱜᱩᱭ᱾ ᱵᱤᱪᱠᱚᱢ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱ ᱟᱠᱟᱫᱟ, ᱵᱚᱛᱚᱨᱚᱜ ᱠᱚ ᱟᱨ ᱞᱟᱞᱚᱪᱚᱜ ᱠᱚ ᱫᱚ ᱛᱤᱥ ᱦᱚᱸ ᱥᱮᱨᱢᱟ ᱨᱮᱱᱟᱝ ᱨᱟᱡᱽ ᱨᱮᱫᱚ ᱵᱟᱠᱚ ᱵᱚᱞᱚ ᱫᱟᱲᱮᱭᱟᱜᱼᱟ᱾ ᱡᱚᱦᱚᱱ ᱥᱚᱫᱚᱨ ᱯᱩᱛᱷᱤ 21 ᱨᱮᱱᱟᱝ 8 ᱨᱮ ᱯᱨᱚᱵᱷᱩ ᱡᱤᱥᱩ ᱢᱟᱹᱥᱤ ᱥᱟᱯᱷᱟ ᱥᱟᱯᱷᱟᱭ ᱨᱚᱲ ᱟᱠᱟᱫᱟ, ᱢᱮᱱᱠᱷᱟᱱ ᱵᱚᱛᱚᱨᱚᱜ ᱠᱚ, ᱵᱮᱯᱟᱹᱛᱭᱟᱹᱨ ᱠᱚ, ᱦᱤᱨᱠᱷᱟᱹᱣᱟᱠᱚ ᱠᱚ, ᱜᱚᱜᱚᱡ ᱠᱚ, ᱞᱚᱴ ᱜᱷᱩᱴᱤ ᱠᱚ, ᱡᱟᱹᱫᱩ ᱩᱫᱩᱜ ᱠᱚ, ᱵᱚᱸᱜᱟ ᱢᱩᱴᱷᱟᱹᱱ ᱥᱮᱣᱟ ᱠᱚ ᱟᱨ ᱡᱚᱛᱚ ᱞᱮᱠᱟᱱ ᱮᱲᱮ ᱠᱚᱣᱟᱜ ᱢᱩᱪᱟᱹᱫ ᱫᱚᱥᱟ ᱫᱚ ᱥᱮᱸᱜᱮᱞ ᱟᱨ ᱜᱚᱱᱫᱷᱚᱠ ᱨᱮᱭᱟᱜ ᱫᱟᱹᱨᱭᱟᱹᱣ ᱨᱮᱜᱮ᱾ ᱟᱨ ᱱᱚᱣᱟ ᱠᱟᱱ ᱜᱮᱭᱟ ᱫᱚᱥᱟᱨ ᱜᱩᱡᱩᱜ ᱫᱚ᱾ ᱟᱨ ᱯᱟᱹᱦᱤᱞ ᱠᱚᱨᱤᱱᱛᱷ 6 ᱟᱨ 9 ᱨᱮ ᱱᱚᱣᱟᱭ ᱢᱮᱱᱮᱫ ᱠᱟᱱᱟ, ᱟᱯᱮ ᱫᱚ ᱪᱮᱠᱟ ᱵᱟᱯᱮ ᱵᱟᱰᱟᱭᱟ ᱵᱮᱫᱷᱚᱨᱚᱢ ᱠᱚᱫᱚ ᱤᱥᱚᱨᱟᱜ ᱨᱟᱡᱽ ᱵᱟᱠᱚ ᱟᱭᱫᱟᱹᱨᱤ ᱡᱚᱝᱟ ᱢᱮᱱᱛᱮ? ᱟᱞᱚ ᱯᱮ ᱵᱩᱞᱟᱹᱣᱚᱜᱼᱟ, ᱵᱟᱝ ᱫᱚ ᱞᱚᱴ ᱜᱷᱩᱴᱤ ᱠᱚ, ᱵᱟᱝ ᱫᱚ ᱵᱚᱸᱜᱟ ᱥᱮᱣᱟ ᱠᱚ, ᱵᱟᱝ ᱫᱚ ᱞᱟᱴ ᱜᱷᱟᱴ ᱠᱚ, ᱵᱟᱝ ᱫᱚ ᱵᱟᱝ ᱪᱟᱝᱜᱤᱭᱟᱹ ᱠᱚ, ᱵᱟᱝ ᱫᱚ ᱡᱚᱡᱚᱜᱽᱱᱟ ᱠᱚ, ᱵᱟᱝ ᱫᱚ ᱠᱩᱢᱵᱽᱲᱩ ᱠᱚ, ᱵᱟᱝ ᱫᱚ ᱫᱷᱚᱱ ᱞᱟᱞᱚᱪᱤᱭᱟᱹ ᱠᱚ, ᱵᱟᱝ ᱫᱚ ᱵᱩᱞᱩᱜ ᱠᱚ, ᱵᱟᱝ ᱫᱚ ᱪᱚᱠᱟᱜ ᱵᱟᱠᱞᱟᱜ ᱨᱚᱨᱚᱲ ᱠᱚ, ᱵᱟᱝ ᱫᱚ ᱞᱩᱞᱩᱴ ᱠᱚ, ᱩᱱᱠᱩ ᱫᱚ ᱚᱠᱚᱭ ᱜᱮ ᱤᱥᱚᱨᱟᱜ ᱨᱟᱡᱽ ᱵᱟᱠᱚ ᱟᱭᱫᱟᱹᱨᱤ ᱡᱚᱝᱟ᱾ ᱚᱱᱟ ᱤᱭᱟᱹᱛᱮ ᱟᱢ ᱡᱩᱫᱤ ᱢᱤᱫᱴᱮᱡ ᱵᱚᱛᱚᱨᱚᱜ ᱦᱚᱲ ᱠᱟᱱᱮᱢ ᱟᱨ ᱢᱤᱫᱴᱮᱡ ᱞᱟᱞᱚᱪᱤᱭᱟᱹ ᱦᱚᱲ ᱠᱟᱱᱮᱢ, ᱛᱚᱵᱮ ᱟᱢ ᱞᱟᱹᱜᱤᱫ ᱫᱚ ᱜᱤᱨᱡᱟᱹ ᱠᱚᱨᱮ ᱫᱚ ᱪᱮᱫ ᱦᱚᱸ ᱡᱟᱭᱜᱟ ᱵᱟᱹᱱᱩᱜᱼᱟ᱾